ᱥᱟᱱᱟᱢ ᱠᱚ ᱥᱟᱹᱜᱩᱱ ᱡᱚᱦᱟᱨ ᱥᱟᱶᱛᱮ ᱟᱹᱞᱤᱧᱟᱜ ᱱᱟᱣᱟ ᱵᱷᱤᱰᱤᱭᱳ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱦᱩᱭᱩᱜ ᱠᱟᱱᱟ 13 ᱛᱟᱹᱨᱤᱠᱷ, ᱥᱟᱱᱰᱮ᱾ ᱟᱨ ᱛᱮᱦᱮᱧ ᱱᱤᱛᱚᱜ ᱫᱩᱲᱩᱵ ᱟᱠᱟᱱᱟᱞᱤᱧ ᱱᱚᱰᱮ, ᱵᱤᱴᱤ ᱛᱟᱹᱠᱤᱱ ᱠᱤᱱ ᱯᱟᱲᱦᱟᱜ ᱠᱟᱱᱟ ᱥᱟᱭᱤᱰ ᱨᱮ, ᱟᱨ ᱟᱹᱞᱤᱧ ᱫᱚ ᱵᱞᱚᱜᱥ ᱞᱤᱧ ᱵᱮᱱᱟᱣᱮᱫᱼᱟ᱾ ᱛᱚ ᱯᱞᱟᱱ ᱫᱚ ᱛᱮᱦᱮᱧ ᱫᱚ ᱱᱚᱝᱠᱟ ᱯᱞᱟᱱ ᱠᱟᱱᱟ ᱡᱮ ᱛᱮᱦᱮᱧ ᱦᱟᱸᱜ ᱩᱱᱤ ᱱᱟᱹᱭᱦᱟᱹᱨ ᱯᱟᱦᱴᱟ ᱨᱤᱱᱤᱡ, ᱩᱱᱤ ᱵᱤᱴᱤ ᱟᱡ ᱢᱟᱢᱚ ᱚᱲᱟᱜ ᱨᱤᱱᱤᱡ ᱡᱚᱭᱦᱟ ᱜᱚᱲᱚᱢ ᱵᱩᱰᱷᱤ ᱛᱟᱦᱮᱸ ᱞᱮᱱᱟᱭ, ᱵᱟᱵᱟ ᱟᱡ ᱜᱚᱲᱚᱢ ᱵᱩᱰᱷᱤ ᱠᱟᱱᱟ ᱛᱟᱦᱮᱸᱱᱟᱭ, ᱩᱱᱠᱤᱱ ᱠᱤᱱ ᱵᱚᱸᱜᱟ ᱛᱟᱞᱟ ᱟᱠᱟᱱ ᱛᱟᱦᱮᱸᱫ᱾ ᱛᱮᱦᱮᱧ ᱫᱚ 10 ᱫᱤᱱ ᱦᱩᱭᱩᱜ ᱠᱟᱱᱟ᱾ ᱛᱚ ᱛᱮᱦᱮᱧ ᱥᱤᱢ ᱠᱩᱴᱟᱹᱢ ᱦᱩᱭᱩᱜ ᱠᱟᱱᱟ᱾ ᱛᱚ ᱛᱮᱦᱮᱧ ᱪᱟᱞᱟᱣ ᱦᱩᱭᱩᱜᱼᱟ ᱱᱟᱦᱟᱜ, ᱛᱮᱦᱮᱧ ᱟᱹᱭᱩᱵ ᱡᱚᱠᱷᱚᱱ ᱱᱟᱦᱟᱜ ᱥᱤᱢ ᱠᱩᱴᱟᱹᱢ ᱦᱩᱭᱩᱜᱼᱟ᱾ ᱛᱚ ᱯᱨᱳᱜᱨᱟᱢ ᱫᱚ ᱱᱟᱦᱟᱜ ᱚᱸᱰᱮᱱᱟᱜ ᱜᱮ᱾ ᱛᱚ ᱱᱤᱛᱚᱜ ᱫᱚ ᱵᱟᱝᱟ, ᱤᱱᱟᱹ ᱱᱟᱦᱟᱜ 3ᱴᱟ 4ᱴᱟ ᱠᱚᱛᱮ ᱱᱟᱦᱟᱜ ᱞᱮ ᱪᱟᱞᱟᱜᱼᱟ, ᱟᱹᱭᱩᱵ ᱟᱹᱭᱩᱵ ᱫᱷᱟᱨᱟ ᱞᱮ ᱪᱟᱞᱟᱜᱼᱟ, ᱚᱰᱚᱠᱚᱜᱼᱟ ᱱᱟᱦᱟᱜ ᱞᱮ᱾ ᱱᱚᱛᱮ ᱨᱮ ᱵᱤᱴᱤ ᱛᱟᱹᱠᱤᱱ ᱚᱞᱚᱜ ᱠᱤᱱ ᱫᱩᱲᱩᱵ ᱟᱠᱟᱱᱟ, ᱚᱞᱚᱜ ᱠᱟᱱᱟ ᱠᱤᱱ᱾ ᱯᱚᱱᱤᱠᱟ ᱠᱤᱱ ᱚᱞᱮᱜᱼᱟ, ᱵᱟᱱᱟ ᱦᱚᱲ ᱯᱚᱱᱤᱠᱟ ᱞᱤᱧ ᱮᱢ ᱟᱠᱟᱫ ᱠᱤᱱᱟ᱾ ᱟᱨ ᱱᱚᱛᱮ ᱨᱮ ᱱᱩᱭ ᱪᱚᱥᱢᱟ ᱦᱚᱨᱚᱜ ᱠᱟᱛᱮ ᱩᱱᱠᱤᱱ ᱦᱚᱸ ᱯᱟᱲᱦᱟᱜ ᱠᱟᱱᱟ ᱠᱤᱱ᱾ ᱟᱨ ᱚᱱᱛᱮ ᱨᱮ ᱵᱟᱹᱵᱩ ᱛᱟᱞᱮ ᱫᱚ ᱵᱟᱦᱨᱮ ᱨᱮ ᱠᱟᱨᱴᱩᱱᱮ ᱧᱮᱞᱮᱫ ᱠᱚᱣᱟ᱾ ᱛᱚ ᱱᱚᱛᱮ ᱨᱮ ᱛᱮᱦᱮᱧ ᱵᱷᱟᱡᱟ ᱵᱟᱠᱷᱨᱟ ᱟᱹᱞᱩ ᱜᱮᱫᱚᱜ ᱠᱟᱱᱟ᱾ ᱪᱮᱫ ᱢᱟᱥᱮ? ᱮᱠᱷᱮᱱ ᱟᱹᱞᱩ ᱜᱮ? ଖାଲି ଆଳୁ ଭଜା ହବ, ଆଉ କିଛି ନାହିଁ? ଭେଣ୍ଡି ଆଣିକି? ଭେଣ୍ଡି ଅଣା ହେଇଛି। ଭେଣ୍ଡି ଅଣା ହେଇଛି, ଭେଣ୍ଡି ଆଳୁ ଭଜା। ତମ ଭିଡ଼ିଓ ହେଲେ ମୁଁ ଖରାପ କରିଦେବି। ମାଛ ଧରିବାକୁ ଯିବ କହୁଛ ଯେ, କଣ ପାଇଁ ଯିବ? ମାଛ? ନଦୀ ମାଛ ଟିକେ ବନ୍ୟା ହେଇଥିବ, ନଦୀ ପଟେ ମୁଁ ଯାଇଥାନ୍ତି। ଯାଉଛି କଣ ପାଇଁ? ଖାଇବା ପାଇଁ ଇଚ୍ଛା ହଉଥିଲା ତ। ସିଆଡ଼େ ଯିବା। ᱱᱚᱰᱮ ᱰᱟᱹᱞᱤ ᱠᱚ ᱪᱚᱸᱫᱟ ᱟᱠᱟᱜᱼᱟ᱾ ᱱᱚᱜᱼᱚ ᱱᱟ ᱱᱚᱰᱮ ᱵᱷᱩᱸᱰᱤ ᱠᱚ ᱜᱚᱫ ᱟᱹᱜᱩ ᱟᱠᱟᱜᱼᱟ᱾ ᱵᱷᱟᱡᱟ ᱦᱩᱭᱩᱜᱼᱟ᱾ ᱟᱨ ᱱᱚᱰᱮ ᱪᱮᱫ ᱠᱚᱪᱚᱝ ᱨᱚᱦᱚᱲᱚᱜ ᱠᱟᱱ ᱜᱮᱭᱟ᱾ ଝୁଡ଼ଙ୍ଗ ଦୁଇ ତିନିଟା ମାର୍କେଟରୁ ଆଣିଥିଲେ, ମାର୍କେଟରୁ ନା, ସେ ଆମ ବାଡ଼ିର ହିଁ ସେଗୁଡ଼ା ବି। ᱟᱨ ᱱᱚᱛᱮ ᱨᱮ ᱩᱱᱠᱤᱱ ᱥᱤᱢ ᱢᱮᱱᱟᱜ ᱠᱤᱱᱟ, ᱱᱩᱠᱩ ᱠᱟᱹᱴᱤᱡ ᱧᱮᱞ ᱧᱚᱜ ᱦᱩᱭᱩᱜ ᱠᱟᱱᱟ᱾ ᱪᱟᱣᱞᱮ ᱛᱟᱹᱠᱤᱱ ᱢᱮᱱᱟᱜ ᱜᱮᱭᱟ, ᱫᱟᱜ ᱵᱟᱹᱠᱤᱱ ᱧᱩ ᱟᱠᱟᱫ, ᱫᱟᱜ ᱟᱹᱜᱩ ᱦᱩᱭᱩᱜᱼᱟ ᱱᱩᱠᱤᱱ ᱵᱟᱠᱷᱨᱟ ᱯᱞᱮᱴ ᱨᱮ᱾ ᱱᱚᱛᱮ ᱛᱟᱹᱠᱤᱱ ᱯᱞᱮᱴ ᱢᱮᱱᱟᱜᱼᱟ᱾ ᱱᱚᱰᱮ ᱠᱷᱟᱡ ᱫᱚ ᱛᱟᱞᱟᱨᱮ ᱵᱟᱱᱟ ᱦᱚᱲ ᱛᱮᱠᱤᱱ ᱥᱮᱴᱮᱨᱟ, ᱵᱟᱱᱟᱨ ᱯᱟᱥᱴᱟ ᱠᱷᱚᱱ ᱠᱤᱱ ᱥᱮᱴᱮᱨᱟ᱾ ᱱᱩᱭ ᱱᱚᱛᱮ ᱠᱷᱚᱱ ᱥᱮᱴᱮᱨᱟ, ᱱᱟᱛᱮ ᱠᱷᱚᱱ ᱥᱮᱴᱮᱨᱟ᱾ ᱟᱨ ᱠᱟᱹᱴᱤᱡ ᱪᱟᱣᱞᱮᱧ ᱮᱢ ᱧᱚᱜ ᱟᱹᱠᱤᱱᱟ ᱱᱩᱠᱤᱱ᱾ ᱧᱮᱞᱮ ᱠᱟᱱᱟ ᱯᱮ ᱴᱷᱚᱱᱴᱟ ᱚᱠᱟ ᱞᱮᱠᱟ ᱤᱭᱟᱹ ᱪᱟᱵᱟ ᱟᱠᱟᱫᱼᱟᱭ, ᱞᱚᱥᱚᱫ ᱪᱟᱵᱟ ᱟᱠᱟᱫᱼᱟᱭ, ᱪᱮᱫ ᱠᱚᱪᱚᱭ ᱡᱚᱢ ᱟᱠᱟᱫᱼᱟ᱾ ᱱᱚᱰᱮ ᱯᱟᱥᱠᱟ ᱠᱟᱛᱮ ᱱᱩᱭ ᱦᱚᱸ ᱵᱩᱨᱩᱢ ᱟᱠᱟᱱᱟ ᱱᱚᱰᱮ᱾ ᱟᱹᱰᱤ ᱡᱳᱨ ᱠᱤᱱ ᱵᱚᱛᱚᱨᱚᱜ ᱠᱟᱱᱟ᱾ ᱦᱚᱸ, ᱵᱟᱲᱜᱮ ᱥᱮᱫ ᱪᱟᱞᱟᱣ ᱦᱩᱭᱩᱜ ᱠᱟᱱᱟ᱾ ᱵᱟᱲᱜᱮ ᱥᱮᱫ ᱨᱮ ᱪᱮᱫ ᱠᱚ ᱪᱤᱠᱟᱹᱭᱟ ᱧᱮᱞ ᱦᱩᱭᱩᱜᱼᱟ᱾ ᱱᱮᱭᱟᱜ ᱠᱟᱱᱟ ᱥᱮ, ᱤᱧ ᱫᱟᱫᱟ ᱤᱧ ᱦᱤᱞᱤ᱾ ᱤᱧ ᱫᱟᱫᱟ ᱟᱨ ᱤᱧ ᱦᱤᱞᱤ ᱠᱤᱱ ᱱᱮᱭᱟᱜ ᱠᱟᱱᱟ᱾ ᱱᱮᱭᱟᱜ ᱠᱟᱱ ᱛᱟᱦᱮᱸᱫ ᱵᱤᱱ? ᱦᱳᱭ᱾ ᱪᱮᱫ ᱵᱤᱱ ᱱᱮᱭᱟᱜ, ᱪᱮᱫ ᱠᱷᱟᱹᱛᱤᱨ ᱵᱤᱱ ᱱᱮᱭᱟᱜ ᱠᱟᱱᱟ? ᱴᱟᱨᱜᱮᱴ ᱵᱮᱱᱟᱣ ᱵᱷᱤᱸᱰᱤ ᱵᱮᱸᱜᱟᱲ ᱵᱟᱲᱜᱮ ᱨᱮ᱾ ᱪᱮᱫ ᱴᱟᱨᱜᱮᱴ ᱵᱮᱱᱟᱣ ᱨᱮ ᱥᱮᱛᱟᱜ ᱨᱮ ᱴᱟᱨᱜᱮᱴ ᱟᱠᱟᱫ ᱵᱟᱝ? ᱪᱮᱫ ᱮ ᱴᱟᱨᱜᱮᱴᱮᱜᱼᱟ? ᱵᱟᱭ ᱞᱟᱹᱭᱮᱜᱼᱟ ᱞᱤᱧ ᱛᱚ ᱴᱟᱨᱜᱮᱴ᱾ ᱵᱷᱩᱸᱰᱤ ᱫᱟᱨᱮ ᱨᱮ ᱵᱮᱸᱜᱟᱲ ᱮ ᱡᱚ ᱦᱚᱪᱚ ᱞᱟᱹᱜᱤᱫ ᱴᱟᱨᱜᱮᱴ ᱠᱟᱜᱼᱟᱭ᱾ ᱯᱟᱞᱮᱱ᱾ ᱡᱟᱹᱯᱩᱫ ᱛᱮ ᱪᱮᱫ ᱞᱮᱠᱟ ᱯᱮᱨᱮᱡ ᱟᱠᱟᱱᱟ ᱱᱚᱛᱮ, ᱱᱚᱛᱮ ᱦᱚᱸ ᱢᱮᱱᱟᱜᱼᱟ, ᱯᱮᱨᱮᱡ ᱟᱠᱟᱱᱟ᱾ ᱛᱮᱦᱮᱧ ᱟᱲᱟᱜ ᱞᱮ ᱤᱫᱤ ᱛᱚᱨᱟᱭᱟ᱾ ᱢᱮᱱᱟᱜ ᱜᱮᱭᱟ ᱰᱷᱮᱨ ᱜᱮ᱾ ᱤᱨ ᱯᱮ᱾ ᱤᱨ ᱟᱞᱮ᱾ ᱢᱩᱪᱟᱹᱫ ᱩᱛᱟᱹᱨ ᱟᱵᱚ᱾ ᱟᱨ ᱚᱸᱰᱮ ᱟᱨᱟᱜ ᱮᱱ ᱫᱚ? ᱚᱱᱟ ᱠᱚ ᱥᱤᱫ ᱯᱮ᱾ ᱜᱟᱹᱫᱷᱟᱹᱨᱤ ᱟᱲᱟᱜ ᱥᱮ ᱪᱮᱫ ᱠᱚ ᱞᱟᱹᱭ ᱵᱟᱝᱟ? ᱠᱟᱬᱫᱤ ᱟᱲᱟᱜ᱾ ᱱᱚᱰᱮ ᱵᱟᱦᱟᱜ ᱠᱟᱱᱟ ᱥᱚᱠᱛᱚ᱾ ᱡᱷᱩᱲᱚᱝᱜᱚ ᱵᱟᱦᱟ ᱠᱟᱱᱟ ᱛᱤᱱᱟᱹᱜ᱾ ᱱᱚᱣᱟ ᱠᱚᱨᱮ ᱡᱷᱩᱲᱚᱝᱜᱚ ᱠᱟᱹᱡ ᱠᱟᱹᱡ ᱡᱚᱜ ᱠᱟᱱᱟ᱾ ᱟᱢ ᱫᱚ ᱪᱮᱫ ᱮᱢ ᱪᱤᱠᱟᱹᱭᱟ ᱚᱱᱛᱮ ᱨᱮᱫᱚ? ᱡᱷᱟᱴᱟᱜ ᱠᱟᱱᱟᱢ? ᱟᱭᱳ ᱛᱟᱹᱠᱤᱱ ᱱᱚᱛᱮ ᱨᱮᱠᱤᱱ ᱡᱷᱟᱴᱟᱜ ᱠᱟᱱᱟ᱾ ᱪᱮᱫ ᱠᱟᱱᱟ ᱚᱱᱟ ᱫᱚ? ᱡᱷᱤᱸᱜᱟᱹ? ᱡᱷᱤᱸᱜᱟᱹ᱾ ᱡᱷᱤᱸᱜᱟᱹ ᱱᱟᱹᱲᱤ ᱟᱨ ᱜᱷᱟᱸᱜᱽᱨᱟ ᱱᱟᱹᱲᱤ᱾ ᱡᱷᱤᱸᱜᱟᱹ ᱱᱟᱹᱲᱤ ᱟᱨ ᱜᱷᱟᱸᱜᱽᱨᱟ ᱱᱟᱹᱲᱤ ᱚᱸᱰᱮ ᱠᱚ ᱡᱷᱟᱴᱟᱜ ᱠᱟᱱᱟ᱾ ᱡᱷᱟᱴᱟ ᱵᱟᱹᱪᱩᱜ ᱟᱱᱟ, ᱚᱱᱟ ᱚᱢᱚᱨᱤ ᱠᱚ, ᱥᱤᱸᱫᱩᱣᱟᱹᱨᱤ ᱠᱚ, ᱚᱱᱟ ᱠᱚᱨᱮ ᱢᱟᱜ ᱟᱹᱜᱩ ᱦᱩᱭᱩᱜᱼᱟ ᱱᱟᱦᱟᱜ᱾ ᱤᱱᱟᱹ ᱠᱷᱟᱱ ᱜᱮ ᱦᱩᱭᱩᱜᱼᱟ ᱛᱚ᱾ ᱱᱚᱰᱮ ᱫᱟᱠᱟ ᱪᱚᱸᱫᱟ ᱟᱠᱟᱱᱟ᱾ ᱡᱟᱹᱯᱩᱫ ᱛᱮ ᱪᱩᱞᱦᱟᱹ ᱠᱚ ᱨᱟᱹᱯᱩᱫ ᱟᱠᱟᱱ ᱛᱟᱞᱮᱭᱟ᱾ ᱫᱟᱭᱟ ᱜᱮ ᱧᱮᱞᱚᱜ ᱠᱟᱱᱟ ᱪᱩᱞᱦᱟᱹ᱾ ᱜᱟᱹᱰᱤ ᱛᱟᱹᱞᱤᱧ ᱠᱟᱹᱴᱤᱡ ᱯᱷᱟᱨᱪᱟ ᱧᱚᱜ ᱧᱮᱞᱚᱜ ᱠᱟᱱᱟ, ᱦᱚᱞᱟ ᱞᱤᱧ ᱟᱹᱨᱩᱵ ᱯᱷᱟᱨᱪᱟ ᱟᱠᱟᱫ ᱛᱮ᱾ ᱧᱮᱞᱮᱫ ᱜᱮᱭᱟ ᱯᱮ, ᱯᱩᱨᱟᱹ ᱥᱟᱭᱱᱤᱝᱚᱜ ᱠᱟᱱᱟ᱾ ᱱᱤᱛᱚᱜ ᱱᱚᱣᱟ ᱛᱟᱣᱟᱜ ᱛᱟᱣᱟᱜ ᱛᱮ ᱚᱵᱚᱥᱛᱷᱟ ᱠᱚ 12 ᱵᱟᱡᱟᱣ ᱪᱟᱵᱟ ᱟᱠᱟᱱᱟ᱾ ᱡᱟᱦᱟᱸᱭ ᱠᱚ ᱜᱷᱚᱞᱴᱟᱣᱮᱫ ᱛᱤᱧᱟ᱾ ᱟᱹᱨᱩᱵ ᱯᱷᱟᱨᱪᱟ ᱠᱟᱛᱮ ᱠᱟᱹᱴᱤᱡ ᱵᱮᱥ ᱧᱚᱜ ᱧᱮᱞᱚᱜ ᱠᱟᱱᱟ, ᱜᱟᱹᱰᱤ ᱞᱮᱠᱟ᱾ ᱵᱟᱠᱷᱟᱡ ᱢᱟᱲᱟᱝ ᱫᱚ ᱪᱮᱫ ᱰᱚᱵᱞᱟᱜ ᱞᱮᱠᱟ ᱪᱚ ᱧᱮᱞᱚᱜ ᱠᱟᱱ ᱛᱟᱦᱮᱸᱫ᱾ ᱵᱷᱩᱸᱰᱤ ᱜᱮᱫᱮᱫ ᱛᱟᱞᱮᱭᱟ, ᱧᱮᱞᱮ ᱯᱮ᱾ ᱛᱟᱭ ᱱᱩᱱᱟᱹᱜ ᱫᱚ ᱡᱷᱟᱹᱞ ᱠᱷᱚᱱ ᱮ ᱜᱮᱫ ᱜᱤᱰᱤ ᱠᱟᱜ ᱠᱟᱱᱟᱭ ᱵᱷᱩᱸᱰᱤ᱾ ᱵᱟᱲᱜᱮ ᱨᱮᱱᱟᱜ ᱵᱷᱩᱸᱰᱤ ᱠᱟᱱᱟ, ᱚᱱᱛᱮ ᱱᱚᱝᱠᱟᱢ ᱜᱮᱫᱟᱣᱟ᱾ ᱠᱤᱨᱤᱧᱟᱜ ᱠᱷᱟᱱ ᱫᱚ ᱱᱩᱱᱟᱹᱜ ᱦᱚᱸ ᱱᱚᱣᱟ ᱱᱮ ᱱᱮᱛᱮ ᱱᱮ ᱱᱤᱭᱟᱹ ᱠᱚᱨᱮ ᱠᱚ ᱜᱮᱫᱟ ᱵᱷᱩᱸᱰᱤ ᱫᱚ᱾ ᱱᱮ ᱱᱤᱭᱟᱹ ᱠᱚᱨᱮ᱾ ᱱᱚᱜᱼᱚᱭ ᱰᱟᱹᱱᱴᱤᱡ ᱠᱚᱨᱮ ᱠᱚ ᱜᱮᱫ ᱜᱤᱰᱤ ᱠᱟᱜ ᱠᱟᱱᱟ᱾ ᱪᱮᱫ ᱦᱚᱸ ᱨᱤᱯᱞᱟᱭ ᱵᱟᱭ ᱨᱤᱯᱞᱟᱭᱟ, ᱨᱟᱹᱜᱤ ᱧᱚᱜ ᱠᱟᱱᱟ ᱠᱤᱱ ᱛᱮᱦᱮᱧ ᱫᱚ᱾ ᱛᱮᱦᱮᱧ ᱢᱮᱫᱦᱟ ᱛᱮ᱾ ମୁଁ ଅଟା ଦଳିକି ପଠଉଛି, ତମେ ଅଟା ଦଳୁନ ସେଇଥିପାଇଁ। ଅଟା ଦଳା ᱠᱚ ᱵᱷᱮᱡᱟᱭᱤᱧ ᱠᱟᱱᱟ᱾ ᱟᱹᱰᱤ ᱵᱳᱨᱤᱝ, ᱚᱱᱟ ᱞᱮᱴᱮ ᱯᱮᱴᱮ ᱠᱟᱹᱢᱤ ᱵᱟᱹᱧ ᱠᱩᱥᱤᱭᱟᱜᱼᱟ, ᱟᱨ ᱚᱱᱟ ᱠᱚ ᱵᱷᱮᱡᱟᱭᱤᱧ ᱠᱟᱱᱟ ᱠᱟᱹᱢᱤ᱾ ᱱᱚᱰᱮ ᱵᱷᱩᱸᱰᱤ ᱜᱮᱫ ᱠᱚᱫᱚ ᱥᱚᱦᱚᱡ ᱥᱚᱦᱚᱡᱟᱜ ᱫᱚ ᱟᱡ ᱜᱮ ᱠᱟᱹᱢᱤ ᱠᱟᱱᱟᱭ, ᱟᱨ ᱤᱧ ᱫᱚ ᱦᱟᱱᱟ ᱚᱴᱟ ᱠᱚ᱾ ସହଜ କୋଉଟା ଇଏ ସେଟା ବାଛୁନି ହେଲା, ତମ ପରିକା ନୁହଁ। ᱦᱚᱸ, ᱟᱨ ᱛᱟᱦᱚᱞᱮ ᱫᱚ ᱚᱱᱟ ᱫᱚ ᱪᱮᱫᱟᱜ ᱵᱟᱢ ᱜᱮᱫ ᱦᱚᱪᱚ ᱟᱹᱫᱤᱧᱟ? ᱵᱷᱩᱸᱰᱤ ᱵᱟᱢ ᱜᱮᱫ ᱦᱚᱪᱚ ᱟᱹᱫᱤᱧᱟ ᱪᱮᱫᱟᱜ, ᱞᱟᱹᱭ ᱢᱮᱥᱮ? ᱟᱢ ᱚᱴᱟ ᱫᱟᱞᱟ ᱪᱮᱫᱟᱜ ᱮᱢ ᱵᱷᱮᱡᱟᱭᱤᱧᱟ? ᱱᱚᱰᱮ ᱜᱟᱹᱫᱷᱟᱹᱨᱤ ᱟᱲᱟᱜ ᱠᱚ ᱜᱮᱫᱮᱜᱼᱟ᱾ ᱦᱮᱸ? ᱠᱟᱹᱬᱫᱤ ᱟᱲᱟᱜ ᱠᱟᱱᱟ, ᱜᱟᱹᱫᱷᱟᱹᱨᱤ ᱟᱲᱟᱜ ᱞᱟᱹᱭᱟ᱾ ᱠᱟᱹᱬᱫᱤ ᱟᱲᱟᱜ, ᱠᱟᱹᱬᱫᱤ ᱟᱲᱟᱜ, ᱜᱟᱹᱫᱷᱟᱹᱨᱤ ᱟᱲᱟᱜ ᱫᱚ᱾ ᱵᱟᱭ ᱪᱤᱱᱦᱟᱹᱣ ᱠᱟᱜ᱾ ᱟᱨ ᱱᱚᱰᱮ ᱟᱨᱦᱚᱸ ᱵᱟᱹᱞᱴᱤ ᱨᱮᱠᱚ ᱫᱚᱦᱚ ᱟᱠᱟᱫᱼᱟ᱾ ᱚᱱᱟ ᱫᱚ ᱩᱱᱟᱹᱜ ᱰᱷᱮᱨ ᱫᱚ ᱪᱮᱫ ᱵᱟᱠᱷᱨᱟ? ᱱᱟᱹᱭᱦᱟᱹᱨᱮᱢ ᱤᱫᱤ ᱞᱟᱹᱜᱤᱫ ᱫᱚ? ᱚ, ᱱᱟᱹᱭᱦᱟᱹᱨ ᱱᱚᱣᱟ ᱫᱚ ᱤᱫᱤ ᱦᱩᱭᱩᱜᱼᱟ᱾ ᱩᱱᱠᱩ ᱱᱚᱰᱮ ᱪᱟᱣᱞᱮ ᱠᱚ ᱞᱚᱦᱚᱫ ᱟᱠᱟᱫᱼᱟ᱾ ᱩᱠᱩᱨᱤᱭᱟ? ᱵᱷᱤᱛᱤᱨ ᱨᱮ᱾ ᱟᱫᱣᱟ ᱪᱟᱣᱞᱮ᱾ ᱱᱚᱣᱟ ᱫᱚ ᱱᱟᱜ ᱞᱮ ᱦᱚᱞᱚᱝ ᱛᱮᱞᱮ ᱯᱤᱴᱷᱟᱹᱭᱟ᱾ ᱪᱮᱫ ᱵᱚ ᱯᱤᱴᱷᱟᱹᱭᱟ? ᱥᱩᱠᱨᱤ ᱡᱤᱞ ᱵᱚ ᱯᱤᱴᱷᱟᱹᱭᱟ᱾ ᱟᱸᱡᱚᱢᱟᱠᱚ ᱦᱚᱲ ᱠᱚ ᱠᱷᱟᱱ ᱠᱚ ᱦᱟᱹᱥᱩᱜᱼᱟ᱾ ᱧᱮᱞᱮ ᱠᱟᱱᱟ ᱛᱚ᱾ ᱯᱚᱨᱚᱴᱟ ᱟᱨ ᱟᱹᱞᱩ᱾ ᱟᱨ ᱤᱧ ᱠᱷᱟᱱ ᱫᱚ ᱫᱟᱜ ᱢᱟᱹᱰᱤ ᱠᱚ ᱤᱢᱟᱹᱧᱟ᱾ ᱟᱹᱰᱤ ᱢᱩᱥᱠᱤᱞ ᱠᱟᱛᱷᱟ ᱨᱮᱭᱟ᱾ ᱞᱤᱧ ᱵᱚᱞᱚ ᱟᱠᱟᱱᱟ ᱵᱟᱲᱜᱮ ᱨᱮ᱾ ᱱᱚᱣᱟ ᱟᱲᱟᱜ ᱞᱤᱧ ᱤᱫᱤ ᱛᱚᱨᱟᱭᱟ ᱱᱟᱹᱭᱦᱟᱹᱨ ᱛᱮ᱾ ᱛᱮᱦᱮᱧ ᱞᱮ ᱪᱟᱞᱟᱜ ᱠᱟᱱᱟ ᱱᱟᱹᱭᱦᱟᱹᱨ᱾ ᱥᱟᱸᱜᱮ ᱧᱚᱜ ᱚᱸᱰᱮ ᱤᱭᱟᱹ ᱠᱚᱠᱚ ᱡᱚᱢᱮᱜᱼᱟ, ᱪᱮᱫ ᱢᱩᱡ ᱠᱚ ᱥᱮ ᱪᱤᱞᱤ ᱠᱚᱪᱚ ᱠᱚ ᱡᱚᱢᱮᱜᱼᱟ, ᱥᱟᱠᱟᱢ ᱠᱚ ᱚᱲᱮᱡ ᱚᱲᱮᱡᱚᱜ ᱠᱟᱱᱟ᱾ ᱧᱮᱞ ᱞᱮᱱ ᱜᱮ᱾ ᱱᱤᱛᱚᱜ ᱚᱱᱟ ᱠᱚᱞᱤᱧ ᱜᱮᱫ ᱛᱮᱞᱤᱧ ᱤᱫᱤᱭᱟ᱾ ᱥᱤᱫ ᱟᱹᱞᱤᱧ, ᱟᱲᱟᱜ ᱥᱤᱫ᱾ ᱪᱷᱩᱨᱤ ᱟᱨ ᱚᱱᱟ ᱤᱭᱟᱹ ᱞᱤᱧ ᱟᱹᱜᱩ ᱟᱠᱟᱫᱼᱟ, ᱡᱷᱩᱲᱤ᱾ ᱱᱚᱰᱮ ᱵᱚ ᱚᱱᱟ ᱪᱮᱫ ᱠᱚ ᱞᱟᱹᱭᱟ ᱚᱱᱟ ᱟᱲᱟᱜ ᱫᱚ? ᱦᱤᱲᱤᱧᱮᱫ ᱟᱹᱧ ᱚᱱᱟ ᱟᱲᱟᱜ ᱧᱩᱛᱩᱢ ᱜᱮ᱾ ᱦᱳᱭ, ᱡᱟᱦᱟᱱ ᱟᱲᱟᱜ ᱜᱮ᱾ ᱜᱟᱹᱫᱷᱟᱹᱨᱤ ᱟᱲᱟᱜ ᱢᱟ ᱵᱟᱝ ᱠᱟᱱᱟ, ᱪᱮᱫ ᱠᱚ ᱞᱟᱹᱭᱟ? ᱠᱚᱲᱢᱚ ᱥᱟᱠ ᱡᱟᱦᱟᱸ ᱠᱚ ᱫᱤᱠᱩ ᱛᱮᱠᱚ ᱞᱟᱹᱭᱟ᱾ ᱤᱱᱟᱹᱜ ᱰᱷᱮᱨ ᱜᱮᱫ ᱠᱟᱛᱮ ᱞᱤᱧ ᱚᱰᱚᱠ ᱠᱮᱜᱼᱟ᱾ ᱟᱨ ᱱᱤᱛᱚᱜ ᱞᱮ ᱚᱰᱚᱠᱚᱜ ᱠᱟᱱᱟ ᱢᱟᱢᱚ ᱚᱲᱟᱜ᱾ ᱢᱟᱱᱮ ᱵᱤᱴᱤ ᱛᱟᱠᱚᱣᱟᱜ ᱢᱟᱢᱟ ᱚᱲᱟᱜ᱾ ᱵᱟᱰᱟᱭ ᱜᱮᱭᱟ ᱯᱮ, ᱵᱩᱰᱷᱤᱭᱟᱜ ᱛᱮᱦᱮᱧ, ᱡᱟᱦᱟᱸᱭ ᱵᱚᱸᱜᱟ ᱵᱩᱨᱩ ᱞᱮᱱ ᱛᱟᱦᱮᱸᱫ, ᱩᱱᱠᱤᱱᱟᱜ ᱛᱮᱦᱮᱧ 10 ᱫᱤᱱ ᱦᱩᱭᱩᱜ ᱠᱟᱱᱟ᱾ ᱛᱚ ᱥᱤᱢ ᱠᱩᱴᱟᱹᱢ ᱢᱮᱱᱟᱜᱼᱟ᱾ ᱱᱤᱛᱚᱜ ᱞᱮ ᱚᱰᱚᱠ ᱠᱟᱱᱟᱞᱮ, ᱪᱟᱞᱟᱜ ᱠᱟᱱᱟ ᱱᱟᱦᱟᱜ ᱞᱮ᱾ ᱜᱟᱹᱰᱤ ᱨᱮᱞᱮ ᱫᱩᱲᱩᱵ ᱦᱩᱭ ᱠᱟᱱᱟ᱾ ᱵᱤᱴᱤ ᱛᱟᱹᱠᱤᱱ ᱢᱟᱥᱠ ᱠᱤᱱ ᱦᱤᱲᱤᱧ ᱟᱠᱟᱫᱼᱟ, ᱟᱹᱜᱩ ᱠᱤᱱ ᱪᱟᱞᱟᱣ ᱠᱟᱱᱟ, ᱵᱟᱥ ᱤᱱᱟᱹ ᱠᱷᱟᱱ ᱜᱮ ᱦᱩᱭᱩᱜᱼᱟ᱾ ᱟᱨ ᱱᱟᱦᱟᱜ ᱱᱤᱛᱚᱜ ᱵᱷᱤᱰᱤᱭᱳ ᱫᱟᱲᱮᱭᱟᱜ ᱛᱟᱞᱮ ᱵᱟᱝᱟ ᱱᱟᱦᱟᱜ, ᱥᱮᱴᱮᱨ ᱠᱟᱛᱮ ᱩᱛᱟᱹᱨ ᱱᱟᱦᱟᱜ ᱡᱟᱦᱟᱱᱟᱜ᱾ When there's no more hope is left in me, I can see what comes my way, and I'm always lost. There's nowhere else to go. All I do is fall. Feels like I can make it, more than I could bear. Giving up is all that I can surrender to you. Take me in your arms and hold me. With your love, find my refuge.